ᱦᱮᱸᱫᱟᱭᱟ? ᱱᱩᱭ ᱥᱚᱲᱟ ᱫᱚ ᱟᱨᱦᱚᱸ ᱚᱠᱚᱭᱟ? ᱵᱟᱝᱟ, ᱵᱟᱝᱟ, ᱱᱩᱭ ᱥᱚᱲᱟ ᱫᱚ ᱟᱨᱦᱚᱸ ᱚᱠᱚᱭᱟ? ᱤᱧᱟᱹᱜ ᱵᱟᱲᱜᱮ ᱨᱮᱫᱚ ᱤᱧᱟᱹᱜ ᱡᱚᱛᱚ ᱠᱟᱴᱤᱭᱟ ᱱᱩᱭ ᱢᱟ ᱢᱟᱜ ᱪᱟᱵᱟᱭᱮᱫ ᱫᱚᱭ, ᱦᱮᱸ? ᱦᱮᱸ, ᱦᱮᱸ᱾ ᱭᱟ, ᱱᱚᱣᱟ ᱢᱟ ᱤᱧᱟᱹᱜ ᱥᱤᱢᱟᱹ ᱨᱮᱱᱟᱜ ᱠᱟᱱᱟ᱾ ᱮᱴᱟᱜ ᱥᱤᱢᱟᱹ ᱨᱮᱱᱟᱜ ᱠᱷᱟᱱ ᱫᱚ ᱚᱱᱟ ᱫᱚ ᱪᱮᱫ ᱦᱚᱸ ᱵᱟᱹᱧ ᱢᱮᱱᱟ᱾ ᱭᱟ, ᱤᱧᱟᱹᱜ ᱥᱤᱢᱟᱹ ᱨᱮᱱᱟᱜ ᱫᱚ ᱟᱢ ᱫᱚ ᱪᱮᱫᱟᱜ ᱮᱢ ᱢᱟᱢᱟᱜ ᱠᱟᱱᱟ? ᱭᱟ, ᱢᱟ ᱜᱩᱲᱫᱟᱹᱣ ᱭᱟ, ᱜᱩᱲᱫᱟᱹᱣ᱾ ᱭᱟ, ᱦᱟᱯᱮ, ᱦᱟᱯᱮ᱾ ᱵᱟᱭ, ᱵᱟᱭ, ᱵᱟᱭ᱾ ᱭᱟ, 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 ᱮᱭ, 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 ᱮᱭ᱾ ᱟᱢ ᱤᱧᱟᱹᱜ ᱫᱟᱨᱮ ᱪᱮᱫ ᱞᱮᱠᱟᱨᱮᱢ ᱢᱟᱜ ᱫᱟᱲᱮᱭᱟᱫᱟ? ᱦᱮᱸ? ᱫᱟᱨᱮ ᱢᱟᱢᱟ ᱫᱚ ᱟᱢ ᱫᱚ ᱚᱠᱚᱭ ᱢᱮᱛᱟᱫ ᱢᱮᱭᱟ ᱢᱟᱥᱮ ᱞᱟᱹᱭ ᱢᱮ, ᱤᱧᱟᱹᱜ ᱫᱟᱨᱮ ᱫᱚ ᱪᱮᱫ ᱠᱷᱟᱹᱛᱤᱨ ᱢᱟᱜᱮᱜᱼᱟ? ᱦᱮᱸ? ᱭᱟ, ᱪᱮᱫ ᱤᱧ ᱢᱮᱛᱟᱢ ᱠᱟᱱ ᱫᱚ? ᱦᱟᱯᱮᱧ ᱞᱟᱹᱭᱟᱢ ᱠᱟᱱᱟ, ᱦᱟᱯᱮᱧ ᱞᱟᱹᱭᱟᱢ ᱠᱟᱱᱟ᱾ ᱠᱟᱛᱷᱟᱴᱟ ᱦᱩᱭᱩᱜ ᱠᱟᱱᱟ, ᱦᱩᱭᱱᱟ᱾ ᱪᱮᱫ ᱠᱟᱛᱷᱟ? ᱩᱱᱤ ᱡᱮ ᱠᱚᱝᱠᱟ ᱦᱮᱢᱵᱨᱚᱢ᱾ ᱠᱚᱝᱠᱟ ᱦᱮᱢᱵᱨᱚᱢ? ᱠᱚᱝᱠᱟ ᱦᱮᱢᱵᱨᱚᱢ ᱞᱟᱹᱭ ᱟᱹᱫᱤᱧᱟᱭ ᱫᱟᱨᱮ ᱢᱟᱜᱽ ᱢᱮ, ᱚᱱᱟ ᱠᱷᱟᱹᱛᱤᱨᱤᱧ ᱢᱟᱜ ᱠᱮᱜᱼᱟ᱾ ᱠᱚᱝᱠᱟ ᱦᱮᱢᱵᱨᱚᱢᱟᱜ ᱵᱟᱲᱜᱮ ᱠᱟᱱ ᱫᱚ ᱪᱮᱛᱟ ᱱᱚᱣᱟ ᱢᱟ᱾ ᱦᱮᱛᱮᱭᱟ? ᱠᱚᱝᱠᱟ ᱦᱮᱢᱵᱨᱚᱢᱮ ᱞᱟᱹᱭᱟᱫ ᱢᱮᱭᱟ? ᱦᱳᱭ᱾ ᱭᱟ, ᱠᱚᱝᱠᱟ ᱦᱮᱢᱵᱨᱚᱢᱟᱜ ᱡᱟᱭᱜᱟ ᱢᱟ ᱦᱟᱱᱮ ᱦᱟᱱᱛᱮ ᱠᱷᱚᱱ ᱦᱟᱱᱛᱮ ᱛᱟᱭ᱾ ᱤᱧᱟᱜ ᱱᱚᱣᱟ ᱵᱟᱲᱜᱮ ᱨᱮᱫᱚ ᱪᱮᱫ ᱠᱷᱟᱹᱛᱤᱨ ᱟᱢ ᱫᱚᱢ ᱢᱟᱜᱮᱜᱼᱟ ᱢᱟᱥᱮ? ᱠᱟᱛᱷᱟᱴᱟ ᱦᱩᱭᱩᱜ ᱠᱟᱱᱟ, ᱦᱮᱸ᱾ ᱚᱠᱟ ᱠᱟᱛᱷᱟᱴᱟ? ᱥᱮᱛᱟᱜ ᱦᱮᱡ ᱮᱱᱟᱭ᱾ ᱦᱚᱸ᱾ ᱟᱫᱚ ᱩᱫᱩᱜ ᱦᱚᱴᱚ ᱟᱹᱫᱤᱧᱟᱭ ᱱᱚᱜᱼᱚ ᱱᱚᱝᱠᱟ, ᱚᱱᱮ ᱚᱱᱟ ᱠᱚᱫᱚ ᱟᱞᱮᱭᱟᱜ ᱢᱟᱜᱽ ᱢᱮ᱾ ᱟᱫᱚ ᱚᱱᱟ ᱵᱟᱠᱷᱨᱟ ᱢᱩᱡᱽᱨᱤ ᱤᱢᱟᱹᱧᱟᱭ ᱞᱟᱹᱭ ᱠᱟᱜᱼᱟᱭ᱾ ᱟᱫᱚ ᱤᱧ ᱫᱚ ᱵᱟᱹᱧ ᱵᱟᱲᱟᱭᱟ ᱱᱚᱣᱟ ᱫᱚ ᱟᱯᱮᱭᱟᱜ ᱥᱤᱢᱟᱹ ᱨᱮ ᱯᱟᱲᱟᱜ ᱠᱟᱱᱟ᱾ ᱟᱫᱚ ᱱᱤᱛ ᱪᱮᱫ ᱪᱤᱠᱟᱹ ᱦᱩᱭᱩᱜᱼᱟ? ᱪᱮᱫ ᱪᱤᱠᱟᱹ ᱦᱩᱭᱩᱜᱼᱟ ᱢᱟᱱᱮ? ᱦᱮᱸ᱾ ᱤᱧᱟᱜ ᱱᱚᱣᱟ ᱡᱟᱭᱜᱟ ᱨᱮᱱᱟᱜ ᱫᱚ ᱪᱮᱫ ᱠᱷᱟᱹᱛᱤᱨ ᱟᱢ ᱫᱚᱢ ᱢᱟᱜᱟ ᱢᱟᱥᱮ? ᱦᱮᱸ? ᱤᱧᱟᱜ ᱡᱟᱭᱜᱟ ᱨᱮᱱᱟᱜ ᱪᱮᱫ ᱠᱷᱟᱹᱛᱤᱨᱮᱢ ᱢᱟᱜᱟ? ᱟᱢ ᱵᱮᱥ ᱵᱮᱥ ᱛᱮ ᱵᱟᱹᱵᱩᱧ ᱢᱮᱛᱟᱢ ᱠᱟᱱᱟ, ᱱᱚᱣᱟ ᱡᱟᱦᱟᱸ ᱠᱟᱴᱮᱢ ᱜᱩᱲᱫᱟᱹᱣ ᱟᱠᱟᱫ ᱫᱚ, ᱱᱚᱣᱟ ᱠᱷᱚᱸᱡᱟᱭ ᱢᱮ, ᱥᱟᱶᱛᱮ ᱱᱩᱠᱤᱱ ᱵᱟᱨᱭᱟ ᱦᱚᱸ ᱠᱷᱚᱸᱡᱟ ᱠᱟᱹᱠᱤᱱ ᱢᱮ, ᱥᱟᱶᱛᱮ ᱱᱩᱭᱮᱢ ᱜᱟᱸᱰᱨᱟᱣ ᱟᱠᱟᱫᱮ, ᱱᱩᱭ ᱦᱚᱸ ᱛᱟᱯᱟᱜ ᱞᱟᱴᱷᱟ ᱟᱭ ᱢᱮ᱾ ᱡᱷᱚᱛᱚ ᱠᱷᱚᱸᱡᱟᱭ᱾ ᱡᱚᱛᱚ ᱠᱷᱚᱸᱡᱟᱭ ᱢᱮ, ᱱᱚᱣᱟ ᱫᱚ ᱤᱧᱟᱜ ᱡᱟᱭᱜᱟ ᱨᱮᱱᱟᱜ ᱠᱟᱱᱟ ᱥᱮ? ᱭᱟ, ᱟᱞᱚᱢ ᱢᱟᱜᱟ᱾ ᱟᱯᱮ ᱱᱩᱭ ᱯᱩᱨᱟᱹᱧ ᱠᱷᱟᱹᱱᱰᱨᱟᱹ ᱞᱟᱹᱜᱤᱫ ᱟᱫᱚᱧ ᱡᱟᱦᱟᱸ ᱪᱮᱫ᱾ ᱭᱟ, ᱠᱷᱟᱹᱱᱰᱨᱟᱹ ᱢᱟᱢ ᱠᱷᱟᱹᱱᱰᱨᱟᱹ ᱟᱠᱟᱫᱮᱭᱟ ᱚᱞᱨᱮᱰᱤ, ᱦᱮᱸ? ᱦᱮᱸ? ᱟᱢ ᱞᱚᱜᱚᱱ ᱞᱟᱴᱷᱟ ᱨᱩᱣᱟᱹᱲ ᱢᱮ, ᱞᱚᱜᱚᱱ ᱞᱟᱴᱷᱟ ᱨᱩᱣᱟᱹᱲ ᱢᱮ᱾ ᱭᱟ, ᱛᱷᱩᱣᱟᱜ ᱠᱟᱱᱟ ᱪᱮᱫ ᱠᱷᱟᱹᱛᱤᱨ? ᱚᱴᱷᱟ ᱟᱭ ᱢᱮ ᱠᱷᱟᱡ ᱞᱟᱴᱷᱟᱜᱼᱟ ᱵᱷᱟᱜᱮ ᱛᱮ᱾ ᱢᱟᱱᱮ ᱟᱢ ᱚᱱᱟ ᱛᱷᱩ ᱠᱟᱛᱮ ᱱᱚᱰᱮ ᱱᱚᱣᱟᱢ ᱞᱟᱴᱷᱟᱭ ᱞᱟᱹᱜᱤᱫ ᱵᱟᱝ ᱥᱮ? ᱦᱮᱸ? ᱟᱨ ᱚᱱᱟ ᱪᱮᱫ ᱮᱢ ᱪᱤᱠᱟᱹᱭᱟ? ᱚᱱᱟ ᱪᱮᱫ ᱮᱢ ᱪᱤᱠᱟᱹᱭᱟ? ᱱᱚᱜᱼᱚᱭ ᱡᱮ, ᱱᱚᱜᱼᱚᱭ ᱱᱚᱣᱟ ᱨᱮᱱᱟᱜ ᱚᱱᱮ ᱡᱮ, ᱱᱚᱜᱼᱚᱭ ᱡᱮ ᱩᱰᱩᱠᱚᱜ ᱠᱟᱱᱟ᱾ ᱦᱟᱴ ᱞᱚᱲᱮ, ᱦᱟᱴ ᱞᱚᱲᱮ᱾ ᱦᱟᱴ ᱞᱚᱲᱮ᱾ ᱱᱚᱜᱼᱚᱭ ᱱᱚᱣᱟ ᱞᱚᱲᱮ ᱛᱮᱦᱚᱸ ᱚᱴᱷᱟᱜ᱾ ᱭᱟ, ᱟᱢ ᱞᱮᱠᱟᱱ ᱡᱤᱵᱚᱱ ᱨᱮ ᱦᱚᱲ ᱜᱮ ᱵᱟᱹᱧ ᱧᱮᱞ ᱟᱠᱟᱱ ᱠᱚ ᱛᱟᱦᱮᱸᱫ᱾ ᱟᱢ ᱱᱩᱱᱟᱹᱢ ᱚᱸᱰᱚ, ᱱᱩᱱᱟᱹᱢ ᱠᱚᱠᱞᱚᱱ᱾ ᱪᱮᱫ ᱤᱧ ᱢᱮᱱᱟ, ᱪᱮᱫ ᱤᱧ ᱢᱮᱱᱟ? ᱭᱟ, ᱟᱹᱰᱤ ᱵᱚᱠᱟ ᱜᱤᱫᱽᱨᱟᱹ ᱠᱚ ᱡᱟᱱᱟᱢ ᱜᱤᱰᱤ ᱠᱟᱫᱮ ᱫᱚ᱾ ᱭᱟ, ᱮᱭ, ᱟᱢ ᱫᱚ ᱱᱚᱣᱟ ᱡᱟᱦᱟᱸ ᱛᱤᱱᱟᱹᱜ ᱫᱟᱨᱮᱢ ᱢᱟᱜ ᱠᱮᱫ ᱫᱚ, ᱦᱮᱸ᱾ ᱱᱚᱣᱟ ᱫᱚ ᱱᱤᱛ ᱫᱚ ᱵᱟᱭ ᱠᱷᱚᱸᱡᱟᱜᱼᱟ᱾ ᱵᱩᱡᱷᱟᱹᱣ? ᱪᱮᱫ ᱪᱤᱠᱟᱹ? ᱚᱠᱟ ᱨᱮᱦᱚᱸ ᱵᱟᱠᱚ ᱠᱷᱚᱸᱡᱟ ᱫᱟᱲᱮ ᱠᱟᱫᱟ ᱟᱨ ᱵᱟᱭ ᱠᱷᱚᱸᱡᱟᱜᱼᱟ ᱱᱚᱣᱟ ᱫᱚ᱾ ᱪᱮᱫ ᱪᱤᱠᱟᱹ? ᱱᱤᱛᱚᱜ ᱢᱤᱫᱴᱟᱝ ᱠᱚᱱᱰᱤᱥᱚᱱ, ᱱᱚᱣᱟ ᱡᱮ ᱫᱟᱨᱮᱢ ᱛᱤᱧ ᱢᱟᱜ ᱠᱮᱜᱼᱟ, ᱯᱮᱭᱟ ᱫᱟᱨᱮ ᱱᱚᱜᱼᱚᱭ ᱢᱟᱜ ᱟᱠᱟᱫ ᱟᱨ ᱢᱤᱫᱴᱟᱝ ᱮᱢ ᱜᱟᱸᱰᱨᱟᱣ ᱟᱠᱟᱫ ᱜᱮᱭᱟ, ᱟᱹᱣᱨᱤᱢ ᱢᱟᱜᱟ, ᱢᱟᱱᱮ ᱯᱩᱱᱭᱟᱹ ᱫᱟᱨᱮ᱾ ᱯᱩᱱᱭᱟᱹ ᱫᱟᱨᱮ ᱨᱮᱱᱟᱜ ᱯᱩᱭᱥᱟᱹ ᱮᱢᱟᱦᱟᱹᱧ ᱢᱮ᱾ ᱡᱩᱫᱤ ᱯᱩᱱᱭᱟᱹ ᱫᱟᱨᱮ ᱨᱮᱱᱟᱜ ᱯᱩᱭᱥᱟᱹ ᱵᱟᱢ ᱮᱢᱟᱹᱧᱟ, ᱛᱚᱵᱮ ᱟᱢ ᱫᱚ ᱱᱤᱛ ᱜᱮ ᱟᱨ ᱱᱚᱰᱮ ᱠᱷᱚᱱ ᱜᱮ ᱥᱚᱡᱷᱮ ᱯᱩᱞᱤᱥ ᱛᱷᱟᱱᱟ ᱛᱤᱧ ᱵᱷᱮᱡᱟ ᱢᱮᱭᱟ᱾ ᱵᱟᱝ᱾ ᱡᱩᱫᱤ ᱚᱸᱰᱮ ᱵᱟᱹᱵᱩ ᱪᱚᱠᱤ ᱯᱮᱥᱟᱣ ᱯᱮᱥᱟᱣ ᱛᱮ ᱡᱩᱫᱤ ᱡᱤᱵᱚᱱ ᱵᱟᱭ ᱪᱟᱞᱟᱜ ᱛᱟᱢᱟ, ᱫᱟᱨᱮ ᱢᱟᱜ ᱛᱤᱱᱟᱹᱜ ᱚᱯᱚᱨᱟᱫᱷ ᱠᱟᱱᱟ, ᱚᱱᱟ ᱦᱚᱸ ᱤᱧᱟᱹᱜ ᱵᱟᱲᱜᱮ ᱨᱮᱱᱟᱜ᱾ ᱯᱩᱞᱤᱥ ᱫᱚ ᱵᱟᱝᱟ, ᱯᱩᱞᱤᱥ ᱤᱱᱟᱹ ᱵᱟᱫ ᱠᱟᱛᱮ ᱡᱟᱦᱟᱱᱟᱜ ᱞᱟᱹᱭ ᱢᱮ, ᱚᱱᱟᱧ ᱠᱚᱨᱟᱣᱟ᱾ ᱯᱩᱞᱤᱥ ᱫᱚ ᱵᱟᱝᱟ, ᱯᱩᱞᱤᱥ ᱫᱚ ᱵᱟᱝᱟ᱾ ᱯᱩᱞᱤᱥ, ᱢᱤᱫᱴᱟᱝ ᱠᱟᱹᱢᱤ ᱢᱮ᱾ ᱟᱢ ᱤᱧᱟᱹᱜ ᱚᱲᱟᱜ ᱨᱮ ᱜᱩᱛᱤ ᱠᱷᱟᱴᱟᱜ ᱢᱮ᱾ ᱜᱩᱛᱤ? ᱟᱢ ᱤᱧᱟᱹᱜ ᱚᱲᱟᱜ ᱨᱮ ᱜᱩᱛᱤ ᱠᱷᱟᱴᱟᱜ ᱢᱮ, ᱪᱮᱫ ᱯᱩᱭᱥᱟᱹ ᱦᱚᱸ ᱵᱟᱹᱧ ᱠᱚᱭ ᱢᱮ ᱟᱨ ᱯᱩᱞᱤᱥ ᱴᱷᱮᱱ ᱦᱚᱸ ᱵᱟᱹᱧ ᱯᱷᱳᱱᱟ᱾ ᱪᱮᱫ ᱮᱢ ᱞᱟᱹᱭᱮᱜᱼᱟ? ᱵᱟᱹᱧ ᱢᱟᱜ ᱟᱢᱟᱧ, ᱜᱚᱜ ᱞᱟᱹᱜᱤᱫ᱾ ᱜᱚᱜ ᱮᱢ, ᱤᱧ ᱢᱮᱱᱟ, ᱤᱭᱟᱹ, ᱤᱧ ᱢᱟᱜ ᱮᱢᱟᱱᱟᱹᱧ ᱠᱟᱱᱟ ᱥᱮ? ᱵᱟᱝ, ᱵᱟᱠᱷᱟᱱ ᱟᱢ ᱢᱟ ᱱᱤᱛ ᱢᱟ ᱯᱟᱹᱥᱤ ᱠᱷᱩᱱᱴᱤ ᱨᱮ ᱱᱟᱦᱟᱜ ᱠᱚ ᱟᱠᱟ ᱜᱚᱜ ᱢᱮᱭᱟ᱾ ᱤᱧᱟ, ᱪᱚᱞᱚ᱾ ᱦᱮᱸ? ᱪᱚᱞᱚ᱾ ᱦᱟᱯᱮ, ᱦᱟᱯᱮ, ᱠᱟᱛᱷᱟ ᱟᱸᱡᱚᱢ ᱢᱮ᱾ ᱠᱷᱟᱹᱞᱤ ᱜᱩᱛᱤ ᱢᱮ ᱞᱮᱠᱷᱟᱱ ᱫᱚ ᱵᱟᱭ ᱜᱟᱱᱚᱜᱼᱟ᱾ ᱯᱩᱭᱥᱟᱹ ᱵᱟᱹᱧ ᱦᱟᱛᱟᱣᱟ᱾ ᱦᱮᱸ, ᱯᱩᱭᱥᱟᱹ ᱵᱟᱢ ᱦᱟᱛᱟᱣᱟ᱾ ᱠᱟᱹᱢᱤ ᱪᱮᱫ ᱠᱟᱱᱟ ᱚᱱᱟ ᱦᱚᱸᱛᱚ ᱵᱟᱰᱟᱭ ᱢᱮ᱾ ᱠᱟᱹᱢᱤ ᱚᱸᱰᱮ ᱡᱟᱦᱟᱱᱟᱜ ᱜᱮᱢ ᱞᱟᱹᱭᱟᱹᱧᱟ, ᱚᱱᱟᱧ ᱪᱷᱩᱴᱟᱹᱜᱼᱟ᱾ ᱥᱤᱢ ᱜᱩᱨᱤᱡ ᱮᱢ ᱞᱮᱵᱫᱟ ᱜᱤᱰᱤ ᱫᱟᱲᱮᱭᱟᱜᱼᱟ, ᱰᱟᱹᱝᱨᱤ ᱜᱩᱨᱤᱡ, ᱵᱷᱤᱰᱤ ᱜᱩᱨᱤᱡ, ᱥᱩᱠᱨᱤ ᱜᱩᱨᱤᱡ, ᱢᱟᱹᱱᱢᱤ ᱜᱩᱨᱤᱡ᱾ ᱢᱟᱹᱱᱢᱤ ᱜᱩᱨᱤᱡ ᱫᱚᱢ ᱫᱟᱲᱮᱭᱟᱜᱼᱟ ᱛᱚ? ᱱᱚᱜᱼᱚ ᱱᱚᱣᱟ ᱜᱮ ᱡᱤᱱᱤᱥᱴᱟᱜ ᱫᱚ᱾ ᱠᱟᱹᱢᱤ ᱫᱚ ᱦᱩᱭᱩᱜ ᱠᱟᱱᱟ ᱱᱚᱣᱟ᱾ ᱢᱟᱹᱱᱢᱤ ᱜᱩᱨᱤᱡ ᱦᱚᱸ ᱢᱩᱪᱟᱹᱫ ᱨᱮ ᱞᱮᱵᱫᱟ᱾ ᱢᱟᱹᱱᱢᱤ ᱜᱩᱨᱤᱡ ᱦᱚᱸ ᱢᱩᱪᱟᱹᱫ ᱨᱮ ᱞᱮᱵᱫᱟ ᱜᱤᱰᱤ ᱦᱩᱭᱩᱜᱼᱟ᱾ ᱞᱮᱵᱫᱟ ᱠᱟᱛᱮ ᱜᱤᱰᱤ ᱦᱩᱭᱩᱜᱼᱟ᱾ ᱦᱚᱸ, ᱢᱟᱱᱮ ᱱᱚᱝᱠᱟ ᱢᱟᱸᱡᱞᱮ ᱟᱨ ᱱᱚᱝᱠᱟᱢ ᱜᱤᱰᱤᱭᱟ᱾ ᱴᱷᱤᱠ ᱜᱮᱭᱟ ᱛᱚᱵᱮ, ᱪᱚᱞᱚ, ᱟᱫᱚ ᱯᱩᱞᱤᱥ ᱵᱟᱠᱷᱟᱡ ᱮᱢ ᱦᱚᱦᱚ ᱟᱠᱚ᱾ ᱦᱮᱸ, ᱴᱷᱤᱠ᱾ ᱱᱚᱜᱼᱚ ᱱᱟ ᱠᱚᱜᱮ ᱟᱸᱴ ᱠᱟᱹᱢᱤ᱾ ᱟᱨ ᱵᱟᱠᱷᱟᱱ ᱚᱱᱟ ᱵᱟᱹᱴᱤ ᱜᱤᱛᱤᱞ ᱠᱚᱢᱟ ᱦᱚᱸᱢ ᱫᱟᱲᱮᱭᱟᱜ ᱜᱮᱭᱟ, ᱡᱚᱜ ᱨᱟᱪᱟ ᱠᱚᱢᱟᱢ ᱫᱟᱲᱮᱭᱟᱜ ᱜᱮᱭᱟ᱾ ᱦᱤᱡᱩᱜ ᱢᱮ ᱫᱮᱞᱟ, ᱦᱤᱡᱩᱜ ᱢᱮ, ᱦᱤᱡᱩᱜ ᱢᱮ᱾ No, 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 no. ᱟᱢ ᱫᱚ ᱱᱚᱰᱮ ᱫᱚ ᱪᱮᱫ ᱮᱢ ᱪᱤᱠᱟᱹᱭᱟ? ᱟᱢ ᱢᱟ ᱠᱟᱹᱢᱤ ᱠᱚ ᱵᱷᱮᱡᱟ ᱞᱮᱫ ᱢᱮ ᱫᱚ, ᱱᱚᱰᱮ ᱫᱚ ᱚᱠᱟᱛᱮᱢ ᱦᱮᱡ ᱟᱠᱟᱱᱟ? ᱦᱳᱭ, ᱠᱟᱹᱢᱤ ᱜᱮᱠᱚ ᱵᱷᱮᱡᱟ ᱞᱤᱫᱤᱧᱟ, ᱟᱫᱚ ᱱᱚᱰᱮᱢ ᱮᱱᱮᱡᱮᱜᱼᱟ ᱥᱮ? ᱟᱫᱚ ᱮᱱᱮᱡ ᱤᱧ ᱧᱮᱞ ᱠᱮᱫ ᱢᱮᱠᱷᱟᱱ ᱤᱧ ᱦᱚᱸ ᱮᱱᱮᱡ ᱥᱟᱱᱟ ᱠᱤᱫᱤᱧᱟ᱾ ᱤᱧ ᱦᱚᱸ ᱮᱱᱮᱡ ᱤᱧ ᱵᱟᱲᱟᱭᱟ᱾ ᱦᱮᱸ, ᱟᱢ ᱦᱚᱸᱢ ᱵᱟᱲᱟᱭᱟ ᱮᱱᱮᱡ? ᱤᱧ ᱦᱚᱸ᱾ ᱥᱟᱹᱨᱤ? ᱤᱧ ᱦᱚᱸ ᱟᱹᱰᱤ ᱜᱟᱱᱤᱧ ᱮᱱᱮᱡ ᱠᱟᱜᱼᱟ᱾ ᱟᱭᱳ, ᱤᱧ ᱦᱚᱸ᱾ ᱤᱧ ᱫᱚ ᱚᱱᱠᱟ ᱮᱱᱮᱡ ᱠᱚ ᱜᱮ ᱫᱚᱢᱮᱧ ᱠᱩᱥᱤᱭᱟᱠᱚᱣᱟ᱾ ᱮᱱᱮᱡ ᱠᱚ ᱜᱮ ᱪᱮ? ᱦᱳᱭ᱾ ᱤᱧ ᱟᱹᱰᱤ ᱜᱟᱱ, ᱟᱞᱮ ᱦᱚᱸ ᱱᱚᱝᱠᱟ ᱜᱮᱞᱮ ᱮᱱᱮᱡᱟ, ᱱᱚᱝᱠᱟ ᱜᱮ ᱟᱢ ᱡᱟᱦᱟᱸ ᱞᱮᱠᱟ ᱜᱮᱢ ᱮᱱᱮᱡᱟ, ᱦᱳᱭ, ᱱᱚᱝᱠᱟ ᱜᱮ ᱟᱞᱮ ᱦᱚᱸᱞᱮ ᱮᱱᱮᱡᱟ ᱟᱹᱰᱤ ᱫᱤᱱ ᱠᱷᱚᱡ ᱜᱮ᱾ ᱤᱧ ᱦᱚᱸ ᱮᱱᱮᱡ ᱠᱩᱲᱤ ᱠᱚᱫᱚ ᱫᱚᱢᱮᱧ ᱠᱩᱥᱤᱭᱟᱠᱚᱣᱟ᱾ ᱥᱟᱹᱨᱤ? ᱦᱳᱭ᱾ ᱤᱧ ᱫᱚ ᱱᱟᱣᱟ ᱱᱟᱣᱟ ᱜᱤᱧ ᱪᱮᱫᱚᱜ ᱠᱟᱱᱟ ᱥᱮ, ᱟᱹᱣᱨᱤᱧ ᱪᱮᱫ ᱦᱩᱭᱟ᱾ ᱯᱩᱨᱟᱹ ᱵᱟᱢ ᱪᱮᱫ? ᱵᱟᱹᱧ ᱪᱮᱫ ᱦᱩᱭ ᱠᱟᱜᱼᱟ᱾ ᱤᱧ ᱫᱚ ᱯᱩᱨᱟᱹ ᱢᱟᱥᱴᱟᱨ᱾ ᱢᱟᱥᱴᱟᱨ? ᱵᱮᱥ ᱴᱷᱤᱠᱤᱧ ᱵᱟᱲᱟᱭᱟ᱾ ᱟᱞᱮ ᱟᱹᱰᱤ ᱜᱟᱱ ᱥᱴᱮᱡ ᱞᱮ ᱰᱮᱱᱥ ᱠᱟᱜ ᱫᱚ᱾ ᱟᱹᱰᱤ ᱜᱟᱱ ᱨᱮ? ᱪᱚᱯᱚᱞ ᱫᱚ ᱟᱫᱚ ᱪᱮᱫ ᱚᱱᱠᱟᱢ ᱛᱩᱞ ᱟᱠᱟᱜᱼᱟ? ᱪᱚᱯᱚᱞ ᱥᱟᱵ ᱠᱟᱛᱮᱢ ᱮᱱᱮᱡ ᱞᱟᱹᱜᱤᱫ ᱥᱮ ᱪᱮᱫ? ᱵᱟᱝᱟ, ᱠᱟᱛᱷᱟᱴᱟ ᱦᱩᱭᱩᱜ ᱠᱟᱱᱟ, ᱵᱩᱡᱷᱟᱹᱣ, ᱚᱸᱰᱮᱧ ᱠᱟᱹᱢᱤᱭᱮᱫ ᱛᱟᱦᱮᱸᱜᱼᱟ᱾ ᱟᱫᱚ ᱡᱚᱠᱷᱚᱱ ᱴᱟᱴᱠᱟ ᱜᱤᱧ ᱧᱮᱞ ᱧᱟᱢ ᱠᱮᱫ ᱢᱮᱭᱟᱢ ᱮᱱᱮᱡᱮᱜᱼᱟ, ᱦᱮᱸ? ᱟᱫᱚ ᱚᱱᱟ ᱠᱚ ᱚᱱᱠᱟ ᱜᱮ ᱥᱟᱵ ᱠᱟᱛᱮ ᱤᱧ ᱦᱮᱡ ᱮᱱᱟ᱾ ᱦᱚᱨᱚᱜ ᱦᱚᱸᱧ ᱦᱤᱲᱤᱧ ᱠᱮᱜᱼᱟ᱾ ᱟᱫᱚ ᱚᱱᱠᱟ ᱜᱮ ᱛᱩᱞ ᱠᱟᱛᱮᱢ ᱦᱮᱡ ᱦᱳᱭ, ᱠᱟᱛᱷᱟ ᱫᱚ ᱦᱩᱭᱩᱜ ᱠᱟᱱᱟ, ᱟᱢ ᱦᱚᱸ ᱮᱱᱮᱡ ᱵᱟᱞᱟ, ᱤᱧ ᱦᱚᱸ ᱮᱱᱮᱡ ᱵᱟᱞᱟ᱾ ᱢᱮᱱᱫᱚ ᱮᱱᱮᱡ ᱮᱱᱮᱡ ᱱᱤᱛ ᱫᱚ ᱦᱟᱸᱜ ᱯᱩᱨᱟᱹ ᱞᱟᱝ ᱢᱮᱥᱟ ᱜᱚᱫ ᱟᱠᱟᱱᱟ᱾ ᱦᱮᱸᱫᱟᱭᱟ, ᱟᱢ ᱢᱟ ᱦᱟᱸᱰᱮᱧ ᱵᱷᱮᱡᱟ ᱦᱚᱴᱚ ᱞᱮᱫ ᱢᱮᱭᱟ ᱠᱟᱹᱢᱤ᱾ ᱦᱮᱸ? ᱤᱧ ᱫᱚᱠᱟᱱ ᱠᱷᱚᱱ ᱨᱩᱣᱟᱹᱲ ᱵᱟᱲᱟ ᱛᱮᱫᱚ ᱟᱢ ᱫᱚ ᱦᱟᱸᱰᱮ ᱫᱚᱢ ᱪᱤᱠᱟᱹᱭᱮᱫᱼᱟ ᱭᱟ? ᱠᱟᱛᱷᱟ ᱫᱚ ᱦᱩᱭᱩᱜ ᱠᱟᱱᱟ ᱜᱚᱝᱠᱮ, ᱦᱮᱸ, ᱠᱟᱛᱷᱟ ᱫᱚ ᱦᱩᱭᱩᱜ ᱠᱟᱱᱟ᱾ ᱠᱟᱛᱷᱟ ᱫᱚ ᱦᱩᱭᱩᱜ ᱠᱟᱱᱟ? ᱮᱱᱮᱡ ᱦᱚᱲ ᱫᱚ, ᱮᱱᱮᱡ ᱦᱚᱲ ᱫᱚ ᱮᱱᱮᱡ ᱦᱚᱲ ᱴᱷᱮᱡ ᱫᱚᱭ ᱥᱮᱴᱮᱨᱚᱜ ᱜᱮᱭᱟ ᱡᱟᱦᱟᱸ ᱞᱮᱠᱟ᱾ ᱭᱟ, ᱟᱢ ᱫᱚᱢ ᱮᱱᱮᱡ ᱠᱮᱫ ᱵᱟᱝ ᱮᱢ, ᱫᱚᱱ ᱠᱮᱫ ᱵᱟᱝ ᱮᱢ, ᱡᱟᱦᱟᱸ ᱠᱮᱫ ᱮᱢ, ᱢᱮᱱᱠᱷᱟᱱ ᱠᱟᱹᱢᱤ ᱵᱟᱢ ᱯᱩᱨᱟᱹᱣ ᱟᱠᱟᱫᱼᱟ᱾ ᱦᱮᱸ? ᱚᱱᱟ ᱠᱟᱹᱦᱱᱤ ᱢᱮᱱᱟᱜᱼᱟ᱾ ᱫᱮᱞᱟ, ᱚᱱᱟ ᱯᱤᱸᱰᱟᱹ ᱨᱮ ᱫᱩᱲᱩᱵ ᱠᱟᱛᱮ ᱵᱚᱱ ᱨᱚᱯᱚᱲᱟ, ᱫᱮᱞᱟ᱾ ᱯᱤᱸᱰᱟᱹ ᱨᱮ ᱫᱩᱲᱩᱵ ᱠᱟᱛᱮ ᱵᱚᱱ ᱨᱚᱯᱚᱲᱟ? ᱫᱮᱞᱟ, ᱫᱮᱞᱟ᱾ ᱪᱮᱫ ᱠᱟᱹᱦᱱᱤ? ᱟᱪᱪᱷᱟ, ᱢᱟᱥᱮ ᱪᱮᱫ ᱠᱟᱹᱦᱱᱤ ᱛᱟᱢ ᱞᱟᱹᱭᱟᱹᱧ ᱢᱮ ᱢᱟᱥᱮ᱾ ᱠᱟᱹᱦᱱᱤ? ᱠᱟᱹᱦᱱᱤ ᱪᱮᱫ ᱮᱢ ᱞᱟᱹᱭᱟᱹᱧ ᱠᱟᱱᱟ ᱢᱟᱥᱮ? ᱠᱟᱹᱦᱱᱤ ᱫᱚ ᱦᱩᱭᱩᱜ ᱠᱟᱱᱟ, ᱟᱹᱰᱤ ᱢᱟᱨᱟᱝ ᱠᱟᱹᱦᱱᱤ, ᱦᱮᱸ? ᱛᱤᱱ ᱢᱟᱨᱟᱝ? ᱟᱞᱮ ᱦᱚᱸ, ᱟᱞᱮ ᱢᱤᱫᱴᱮᱱ ᱴᱤᱢ ᱦᱮᱱᱟᱜ ᱛᱟᱞᱮᱭᱟ᱾ ᱴᱤᱢ ᱢᱮᱱᱟᱜ ᱛᱟᱯᱮᱭᱟ? ᱵᱚᱞ ᱮᱱᱮᱡ ᱴᱤᱢ? ᱵᱟᱝᱟ, ᱟᱞᱮ ᱚᱱᱟ ᱮᱱᱮᱡ ᱴᱤᱢ᱾ ᱮᱱᱮᱡ ᱴᱤᱢ ᱢᱮᱱᱟᱜᱼᱟ? ᱟᱞᱮ ᱦᱚᱸ ᱜᱚᱴᱟ ᱮᱱᱮᱡ ᱞᱮ ᱥᱮᱱᱚᱜᱼᱟ᱾ ᱜᱚᱴᱟ ᱮᱱᱮᱡ ᱯᱮ ᱥᱮᱱᱚᱜᱼᱟ? ᱟᱹᱰᱤ ᱢᱟᱨᱟᱝ ᱢᱟᱨᱟᱝ ᱯᱨᱟᱭᱤᱡᱽ ᱞᱮ ᱧᱟᱢ ᱠᱟᱜᱼᱟ᱾ ᱟᱹᱰᱤ ᱢᱟᱨᱟᱝ ᱢᱟᱨᱟᱝ ᱯᱨᱟᱭᱤᱡᱽ ᱯᱮ ᱧᱟᱢ ᱠᱟᱜᱼᱟ? ᱭᱟ, ᱚᱱᱟ ᱢᱟ ᱴᱷᱤᱠ ᱜᱮᱭᱟ᱾ ᱟᱢ ᱢᱟ ᱱᱚᱰᱮ ᱮᱱᱮᱡ ᱞᱟᱹᱜᱤᱫ ᱢᱟ ᱵᱟᱹᱧ ᱟᱹᱜᱩ ᱟᱠᱟᱫ ᱢᱮᱭᱟ᱾ ᱟᱢ ᱫᱚ ᱱᱚᱣᱟ ᱚᱲᱟᱜ ᱨᱮ ᱠᱟᱹᱢᱤ ᱞᱟᱹᱜᱤᱫ ᱤᱧ ᱟᱹᱜᱩ ᱟᱠᱟᱫ ᱢᱮᱭᱟ᱾ ᱢᱮᱱᱠᱷᱟᱱ ᱱᱩᱜᱼᱩᱭ ᱡᱮ ᱦᱚᱯᱚᱱ ᱮᱨᱟ ᱛᱤᱧ, ᱚᱦᱚ, ᱩᱱᱤ ᱫᱚ ᱱᱩᱭ ᱡᱚ ᱦᱚᱯᱚᱱ ᱮᱨᱟ ᱛᱤᱧ᱾ ᱦᱚᱯᱚᱱ ᱮᱨᱟ ᱠᱟᱱᱟ? ᱭᱟ, ᱟᱫᱚ ᱚᱠᱟ ᱞᱮᱠᱟᱢ ᱧᱮᱞᱮ ᱠᱟᱱᱟ? ᱦᱳᱭ, ᱦᱳᱭ, ᱱᱩᱭ ᱡᱚ ᱦᱚᱯᱚᱱ ᱮᱨᱟ ᱛᱤᱧ᱾ ᱮᱱᱮᱡ ᱱᱤᱛᱚᱜ ᱫᱚ ᱟᱫᱚ ᱤᱧ ᱰᱮᱱᱥ ᱯᱟᱨᱴᱱᱟᱨ ᱮ ᱵᱮᱱᱟᱜᱼᱟ᱾ ᱦᱮᱥ! ᱱᱤᱛᱚᱜ ᱮᱢ ᱞᱟᱹᱭᱮᱜᱼᱟ ᱰᱮᱱᱥ ᱯᱟᱨᱴᱱᱟᱨ, ᱟᱨᱦᱚᱸ ᱫᱷᱤᱱᱟᱹᱝ ᱛᱮᱫᱚ ᱱᱟᱦᱟᱜ ᱮᱢ ᱞᱟᱹᱭᱟ ᱱᱩᱭ ᱫᱚ ᱞᱟᱭᱤᱯᱷ ᱯᱟᱨᱴᱱᱟᱨ᱾ ᱮ, ᱪᱤᱞᱤ ᱯᱟᱨᱴᱱᱟᱨ ᱮᱢ ᱵᱮᱱᱟᱣᱮᱫ ᱠᱚᱣᱟ ᱦᱮᱸ? ᱟᱢ ᱢᱟ ᱜᱩᱛᱤᱧ ᱟᱹᱜᱩ ᱠᱟᱜ ᱢᱮ, ᱜᱩᱛᱤ ᱞᱮᱠᱟᱢ ᱛᱟᱦᱮᱱᱟ, ᱦᱮᱸ? ᱟᱢ ᱮᱴᱟᱜ ᱞᱮᱠᱟ ᱪᱮᱫᱟᱜ ᱮᱢ ᱠᱟᱹᱢᱤ ᱠᱟᱱᱟ, ᱢᱟᱥᱮ ᱞᱟᱹᱭ ᱢᱮ? ᱟᱪᱪᱷᱟ, ᱴᱷᱤᱠ ᱜᱮᱭᱟ᱾ ᱟᱢ ᱡᱮᱢ ᱞᱟᱹᱭᱮᱜᱼᱟ ᱮᱱᱮᱡ ᱠᱟᱛᱷᱟ, ᱢᱟᱥᱮ ᱪᱚᱞᱚ ᱥᱮ ᱮᱱᱮᱡ ᱧᱚᱜ ᱢᱮ, ᱪᱚᱞᱚ᱾ ᱪᱚ, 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 ᱮᱱᱮᱡ ᱢᱮ, ᱪᱚ᱾ ᱱᱚᱣᱟ ᱨᱟᱪᱟ ᱨᱮᱜᱮ ᱱᱤᱛ ᱜᱮ ᱮᱱᱮᱡ ᱢᱮ, ᱪᱚ᱾ ᱱᱤᱛᱚᱜ? ᱱᱤᱛᱚᱜ ᱜᱮ ᱮᱱᱮᱡ ᱢᱮ, ᱪᱚ᱾ ᱴᱷᱤᱠ ᱜᱮᱭᱟ, ᱛᱚᱵᱮ ᱪᱚᱞᱚ᱾ ᱪᱚᱞᱚ, ᱪᱚᱞᱚ, ᱪᱚᱞᱚ᱾ ᱱᱚᱰᱮ ᱮᱱᱮᱡ ᱢᱮ, ᱱᱚᱰᱮ ᱮᱱᱮᱡ ᱢᱮ᱾ ᱱᱚᱰᱮ? ᱱᱚᱰᱮ ᱮᱱᱮᱡ ᱢᱮ, ᱢᱟ᱾ ᱱᱚᱜᱼᱚ ᱱᱚᱣᱟ ᱪᱮᱛᱟᱱ ᱨᱮ᱾ ᱚᱠᱟ ᱞᱮᱠᱟᱢ ᱮᱱᱮᱡ? ᱭᱟ, ᱚᱱᱟ ᱪᱮᱛᱟᱱ ᱨᱮ ᱥᱮ ᱞᱟᱛᱟᱨ ᱨᱮᱢ ᱮᱱᱮᱡ, ᱚᱱᱟ ᱫᱚ ᱟᱢᱮᱢ ᱵᱟᱲᱟᱭᱟ᱾ ᱤᱠᱷᱟᱹᱱ ᱟᱢ ᱱᱤᱛᱚᱜ ᱱᱚᱰᱮ ᱮᱱᱮᱡ ᱢᱮ᱾ ᱮᱱᱮᱡ ᱦᱩᱭᱩᱜᱼᱟ ᱥᱮ? ᱮ, ᱞᱟᱜᱮ ᱮᱱᱮᱡ ᱢᱮ᱾ ᱮᱱᱮᱡ, ᱮᱱᱮᱡ᱾ ᱡᱟᱦᱟᱱᱟᱜ ᱥᱮᱨᱮᱧ ᱪᱟᱹᱞᱩᱭ᱾ ᱥᱮᱨᱮᱧ ᱪᱟᱹᱞᱩᱭᱟ? ᱥᱮᱨᱮᱧ ᱪᱟᱹᱞᱩ ᱠᱚᱫᱚ ᱵᱟᱭ ᱦᱩᱭᱩᱜᱼᱟ ᱵᱟᱹᱵᱩ᱾ ᱟᱫᱚ? ᱟᱢ ᱱᱤᱛᱚᱜ ᱟᱢᱟᱜ ᱢᱚᱪᱟ ᱥᱮᱨᱮᱧ ᱛᱮ ᱮᱱᱮᱡ ᱦᱩᱭᱟᱢᱟ᱾ ᱢᱚᱪᱟ ᱥᱮᱨᱮᱧ? ᱢᱚᱪᱟ ᱥᱮᱨᱮᱧ ᱛᱮ ᱮᱱᱮᱡ ᱦᱩᱭᱟᱢᱟ᱾ ᱤᱧ ᱢᱟ ᱟᱞᱮ ᱞᱮ ᱮᱱᱮᱡ ᱡᱚᱠᱷᱚᱱ ᱢᱟ ᱢᱟᱹᱭᱤᱠ ᱵᱟᱡᱟᱜ ᱛᱟᱦᱮᱸᱫ, ᱟᱞᱮ ᱞᱮ ᱮᱱᱮᱡ ᱛᱟᱦᱮᱸᱫ᱾ ᱦᱮᱸ᱾ ᱛᱚ ᱢᱟᱹᱭᱤᱠ ᱠᱟᱹᱢᱤ ᱫᱚ ᱚᱠᱚᱭ ᱠᱚᱨᱟᱣᱟ ᱱᱚᱰᱮ ᱫᱚ? ᱴᱷᱤᱠ ᱜᱮᱭᱟ, ᱤᱧ ᱥᱮᱨᱮᱧᱟ᱾ ᱟᱢ, ᱦᱮᱸ? ᱤᱧ ᱥᱮᱨᱮᱧᱟᱹᱧ, ᱟᱢ ᱮᱱᱮᱡ ᱢᱮ᱾ ᱴᱷᱤᱠ ᱜᱮᱭᱟ ᱛᱚᱵᱮ᱾ ᱨᱮᱰᱤ? ᱨᱮᱰᱤ? ᱪᱚᱞᱚ, ᱦᱟᱯᱮ ᱯᱳᱭᱞᱳ ᱞᱮ ᱱᱚᱝᱠᱟ ᱞᱮ ᱡᱚᱦᱟᱨ ᱧᱚᱜᱟ᱾ ᱟᱹᱰᱤ ᱢᱟᱨᱟᱝ ᱰᱮᱱᱥᱟᱨ ᱭᱟ, ᱟᱫᱚ ᱡᱚᱦᱟᱨ ᱜᱚᱫᱮᱜᱼᱟᱢ ᱟᱫᱚ᱾ ᱦᱮᱸ, ᱦᱮᱸ, ᱦᱩᱭᱱᱟ, ᱦᱩᱭᱱᱟ, ᱦᱩᱭᱱᱟ᱾ ᱦᱩᱭᱱᱟ, ᱤᱱᱟᱹᱜ ᱜᱮ ᱡᱚᱦᱟᱨ ᱢᱮ᱾ ᱤᱱᱟᱹᱜ ᱜᱮ? ᱤᱱᱟᱹᱜ ᱜᱮ ᱡᱚᱦᱟᱨ ᱢᱮ᱾ ᱢᱟ ᱛᱚᱵᱮ᱾ ᱱᱤᱛᱚᱜ ᱮᱦᱚᱵ ᱞᱮᱜᱮ ᱞᱟᱝ ᱢᱟᱥᱮ᱾ ᱨᱮᱰᱤ? ᱢᱤᱫ, ᱵᱟᱨ, ᱯᱮ᱾ ᱠᱩᱲᱤ ᱦᱚᱯᱚᱱᱤᱧ ᱡᱟᱱᱟᱢᱮᱱᱟ, ᱥᱟᱹᱨᱤ ᱜᱮ ᱟᱹᱰᱤ ᱜᱮ ᱥᱮᱱᱟ ᱤᱧ ᱫᱩᱧ ᱠᱚᱯᱟᱲᱟ᱾ ᱛᱷᱤᱨᱚᱜ ᱢᱮᱭᱟ᱾ ᱭᱟ, ᱤᱧ ᱢᱟ ᱦᱮᱱᱟᱝ ᱨᱮ ᱥᱮᱨᱮᱧ ᱤᱧ ᱵᱚᱱᱫ ᱠᱮᱜᱼᱟ, ᱟᱢ ᱫᱚᱢ ᱪᱟᱹᱞᱩ ᱟᱠᱟᱫ ᱜᱮᱭᱟ ᱚᱠᱟ ᱨᱤᱫᱤᱢ ᱛᱮ, ᱢᱟᱥᱮ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱥᱮᱨᱮᱧ ᱫᱚ ᱵᱚᱱᱫ ᱟᱠᱟᱱᱟ ᱵᱟ? ᱭᱟ, ᱦᱮᱱᱟᱝ ᱨᱮ ᱤᱧ ᱢᱟ ᱥᱮᱨᱮᱧ ᱢᱟᱧ ᱵᱚᱱᱫ ᱟᱠᱟᱫᱼᱟ᱾ ᱛᱚᱵᱮ ᱫᱩᱥᱨᱟᱹ ᱢᱟ᱾ ᱦᱮᱸ? ᱫᱩᱥᱨᱟᱹ᱾ ᱫᱩᱥᱨᱟᱹ᱾ ᱴᱷᱤᱠ ᱜᱮᱭᱟ, ᱪᱚᱞᱚ᱾ ᱫᱩᱥᱨᱟᱹ, ᱦᱮᱸ? ᱨᱮᱰᱤ? ᱮᱠ, ᱫᱩᱭ, ᱛᱤᱱ᱾ ᱟᱪᱪᱷᱟ, ᱦᱟᱯᱮ, ᱠᱩᱲᱤ ᱦᱚᱯᱚᱱ ᱡᱟᱱᱟᱢ, ᱦᱮᱸ? ᱤᱧ ᱢᱟ ᱠᱚᱲᱟ ᱠᱟᱹᱱᱟᱹᱧ, ᱢᱟᱱᱮ ᱱᱚᱝᱠᱟ ᱠᱚᱲᱟ ᱞᱮᱠᱟᱱᱟᱜ ᱥᱮᱨᱮᱧ, ᱱᱚᱝᱠᱟ ᱠᱩᱲᱤ ᱦᱚᱯᱚᱱᱟᱜ ᱫᱚ᱾ ᱭᱟ, ᱟᱢ ᱫᱚ ᱰᱮᱱᱥᱟᱨ ᱠᱟᱱᱟᱢ, ᱰᱮᱱᱥᱟᱢ᱾ ᱠᱩᱲᱤᱭᱮᱫ, ᱠᱚᱲᱟᱭᱮᱫ ᱟᱨ ᱵᱟᱝ ᱦᱤᱡᱲᱟᱭᱮᱫ, ᱚᱱᱟ ᱫᱚ ᱟᱢ ᱫᱚ ᱪᱮᱫ ᱪᱟᱞᱟᱜ ᱠᱟᱱ ᱛᱟᱢᱟ ᱢᱟᱥᱮ? ᱦᱳᱭ ᱛᱚᱵᱮ᱾ ᱤᱧ ᱥᱮᱨᱮᱧᱟᱹᱧ, ᱟᱢ ᱮᱱᱮᱡ ᱢᱮ᱾ ᱦᱩᱭᱱᱟ? ᱮᱠ, ᱫᱩᱭ, ᱛᱤᱱ, ᱨᱮᱰᱤ, ᱥᱴᱟᱨᱴ᱾ ᱭᱟ, ᱤᱧ ᱢᱟ ᱥᱮᱨᱮᱧ ᱟᱹᱣᱨᱤᱧ ᱥᱮᱨᱮᱧᱟ᱾ ᱟᱢ ᱪᱤᱠᱟᱹᱛᱮᱢ ᱮᱱᱮᱡ ᱠᱟᱱᱟ ᱢᱟᱥᱮ? ᱟᱹᱣᱨᱤᱢ ᱥᱮᱨᱮᱧᱟ, ᱟᱫᱚ ᱤᱧ ᱫᱩᱧ ᱵᱷᱟᱹᱵᱤ ᱠᱮᱜᱼᱟ ᱚᱱᱟ ᱠᱩᱲᱤ ᱦᱚᱯᱚᱱ ᱜᱮᱢ ᱥᱮᱨᱮᱧᱟ᱾ ᱦᱮᱸ᱾ ᱚᱱᱟ ᱠᱷᱟᱹᱛᱤᱨ ᱚᱱᱟ ᱠᱩᱲᱤ ᱥᱴᱮᱯ ᱱᱚᱣᱟᱧ ᱢᱟᱨᱟᱭᱮᱫ ᱛᱟᱦᱮᱸᱫ᱾ ᱦᱮᱸᱭᱟ, ᱤᱧ ᱫᱚ ᱱᱤᱛᱚᱜ ᱠᱩᱲᱤ ᱦᱚᱯᱚᱱ ᱥᱮ ᱠᱚᱲᱟ ᱦᱚᱯᱚᱱᱤᱧ ᱥᱮᱨᱮᱧᱟ? ᱟᱢ ᱫᱚ ᱪᱤᱠᱟᱹᱢ ᱵᱟᱲᱟᱭ ᱛᱮᱫᱚ ᱟᱢ ᱫᱚ ᱢᱟᱲᱟᱝ ᱨᱮᱜᱮ ᱟᱢ ᱫᱚ ᱵᱤᱴ ᱠᱚᱢ ᱢᱟᱨᱟᱣᱮᱜᱼᱟ? ᱦᱚᱸ, ᱢᱟ ᱫᱩᱥᱨᱟᱹ, ᱢᱟ ᱫᱩᱥᱨᱟᱹ᱾ ᱫᱩᱥᱨᱟᱹ, ᱦᱮᱸ? ᱨᱮᱰᱤ? ᱢᱤᱫ, ᱵᱟᱨ, ᱯᱮ, ᱥᱴᱟᱨᱴ᱾ ᱟᱞᱮ ᱫᱤᱥᱚᱢ ᱵᱩᱨᱩ ᱫᱤᱥᱚᱢ, ᱫᱷᱤᱨᱤ ᱫᱟᱨᱮ ᱱᱟᱹᱲᱤ ᱛᱮ ᱜᱚᱴᱟ ᱥᱟᱡᱟᱣ ᱟᱠᱟᱱᱟ᱾ ᱪᱮᱬᱮ ᱪᱤᱯᱨᱩᱫ ᱪᱮᱨᱚ ᱵᱮᱨᱚ ᱛᱮ, ᱵᱩᱨᱩ ᱥᱚᱸᱜᱷᱟ ᱰᱟᱹᱰᱤ ᱡᱷᱟᱨᱱᱟ᱾ ᱭᱟ ᱛᱷᱤᱨᱚᱢ ᱭᱟ᱾ ᱟᱢ ᱫᱚ ᱤᱧ ᱥᱮᱨᱮᱧ ᱵᱚᱱᱫ ᱠᱟᱛᱮ ᱦᱚᱸ ᱪᱮᱫ ᱞᱮᱠᱟ ᱨᱮ ᱟᱢᱮᱢ ᱮᱱᱮᱡ ᱫᱟᱲᱮᱭᱟᱜ ᱠᱟᱱᱟ, ᱤᱧ ᱚᱱᱟ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸ, ᱟᱢ ᱢᱤᱫᱴᱟᱝ ᱥᱟᱯᱷᱟ ᱥᱟᱹᱯᱷᱤ ᱞᱟᱹᱭᱟᱹᱧ ᱢᱮ, ᱟᱢ ᱥᱟᱹᱨᱤ ᱜᱮᱢ ᱰᱮᱱᱥᱮᱜᱼᱟ? ᱥᱟᱹᱨᱤᱧ ᱞᱟᱹᱭᱮᱜᱼᱟ ᱜᱚᱢᱠᱮ, ᱥᱟᱹᱨᱤ, ᱦᱮᱸ, ᱥᱟᱹᱨᱤᱧ ᱞᱟᱹᱭᱮᱜᱼᱟ᱾ ᱟᱹᱰᱤ ᱜᱟᱱᱤᱧ ᱮᱱᱮᱡ ᱠᱟᱜᱼᱟ, ᱥᱟᱹᱨᱤᱧ ᱞᱟᱹᱭᱮᱜᱼᱟ᱾ ᱟᱹᱰᱤ ᱜᱟᱱᱮᱢ ᱮᱱᱮᱡ ᱟᱠᱟᱫᱟ? ᱦᱮᱸ᱾ ᱛᱚᱵᱮ ᱟᱢ ᱞᱟᱹᱭᱟᱹᱧ ᱢᱮᱥᱮ, ᱚᱠᱟ ᱥᱮᱨᱮᱧ ᱨᱮ, ᱚᱠᱟ ᱥᱴᱮᱡᱽ ᱨᱮ ᱟᱨ ᱚᱠᱟ ᱚᱠᱟ ᱠᱚᱨᱮᱢ ᱞᱤᱰ ᱟᱠᱟᱫ, ᱚᱱᱟ ᱠᱚ ᱞᱟᱹᱭᱟᱹᱧ ᱢᱮᱥᱮ᱾ ᱱᱚᱜᱼᱚᱭ ᱧᱮᱞ ᱢᱮ, ᱦᱮᱸ, ᱱᱚᱜᱼᱚᱭ, ᱦᱮᱸ, ᱦᱮᱸ᱾ ᱚᱱᱮ ᱡᱮ ᱛᱤᱱ ᱡᱚᱠᱷᱟᱜ ᱞᱮ ᱮᱱᱮᱡ ᱞᱮ ᱵᱚᱞᱚᱱᱟ, ᱦᱮᱸ᱾ ᱥᱴᱮᱡᱽ ᱨᱮ, ᱦᱮᱸ, ᱦᱮᱸ᱾ ᱮᱱᱮᱡ ᱠᱚᱲᱟ ᱠᱚ ᱮᱱᱮᱡᱟ ᱥᱮ, ᱮᱱᱮᱡ ᱦᱩᱭ ᱯᱚᱨᱮ, ᱦᱮᱸ᱾ ᱮᱱᱮᱡ ᱦᱩᱭ ᱯᱚᱨᱮ ᱚᱱᱮ ᱡᱮ ᱢᱤᱢᱤᱫᱴᱟᱝ ᱥᱤᱱ ᱨᱮ ᱚᱱᱮ ᱡᱮ ᱢᱤᱫᱴᱟᱝ ᱪᱷᱩᱨᱤ ᱛᱮᱱᱟᱜ ᱧᱩᱨᱩᱜᱼᱟ᱾ ᱮᱱᱮᱡ ᱡᱚᱠᱷᱟ, ᱥᱴᱮᱡᱽ ᱨᱮ, ᱢᱤᱫᱴᱟᱝ ᱥᱤᱱ ᱨᱮ᱾ ᱥᱴᱮᱡᱽ ᱨᱮ᱾ ᱟᱨ ᱵᱟᱦᱟ ᱠᱚᱠᱚ ᱧᱩᱨ ᱦᱚᱴᱚ ᱠᱟᱜᱼᱟ, ᱦᱮᱸ, ᱦᱮᱞᱟ? ᱦᱮᱸ᱾ ᱤᱱᱟᱹ ᱯᱚᱨᱮ ᱴᱩᱯᱤ ᱠᱚᱠᱚ ᱧᱩᱨ ᱦᱚᱴᱚ ᱠᱟᱜᱼᱟ, ᱪᱚᱥᱢᱟ ᱠᱚ᱾ ᱦᱮᱸ᱾ ᱛᱟᱨᱯᱚᱨᱮ ᱞᱟᱭᱤᱴ ᱤᱬᱤᱡᱚᱜᱼᱟ᱾ ᱞᱟᱭᱤᱴ ᱤᱬᱤᱡᱚᱜᱼᱟ᱾ ᱩᱱ ᱡᱚᱠᱷᱟ ᱤᱧ ᱫᱚ ᱫᱟᱹᱲ ᱵᱚᱞᱚ ᱠᱟᱛᱮ ᱦᱟᱹᱨ ᱥᱟᱢᱴᱟᱣ ᱛᱮ ᱟᱫᱚᱧ ᱫᱟᱹᱲ ᱩᱰᱩᱠᱚᱜᱼᱟ᱾ ᱛᱟᱨ ᱢᱟᱱᱮ ᱫᱚ ᱟᱢ ᱫᱚ ᱞᱟᱭᱤᱴ ᱵᱚᱱᱫ ᱠᱟᱛᱮ ᱫᱟᱹᱲ ᱵᱚᱞᱚ ᱠᱟᱛᱮ ᱚᱱᱟ ᱠᱚᱢ ᱟᱹᱜᱩᱭᱟ᱾ ᱟᱢᱟᱜ ᱠᱟᱹᱢᱤ ᱫᱚ ᱦᱩᱭᱩᱜ ᱠᱟᱱᱟ ᱚᱱᱟ᱾ ᱦᱳᱭ, ᱞᱟᱭᱤᱴ ᱵᱚᱱᱫ ᱯᱚᱨᱮ ᱡᱮ ᱡᱟᱦᱟᱸ ᱥᱤᱱ ᱦᱮᱱᱟᱜᱼᱟ, ᱚᱱᱟ ᱨᱮ ᱤᱧ ᱫᱚᱧ ᱞᱤᱰ ᱠᱟᱜᱼᱟ᱾ ᱚᱦᱚ, ᱟᱢ ᱚᱠᱟ ᱞᱮᱠᱟᱱ ᱰᱮᱱᱥᱟᱨ ᱠᱟᱱᱟᱢ? ᱦᱮᱸ᱾ ᱯᱩᱨᱟᱹᱧ ᱴᱷᱤᱠᱟᱹ ᱠᱮᱜᱼᱟ ᱭᱟ᱾ ᱴᱷᱤᱠᱟᱹ ᱩᱛᱟᱹᱨ ᱠᱮᱜᱼᱟᱢ ᱥᱮ? ᱟᱹᱰᱤ ᱵᱚᱠᱟ ᱜᱤᱫᱽᱨᱟᱹ ᱠᱚ ᱡᱟᱱᱟᱢ ᱜᱤᱰᱤ ᱠᱟᱫᱮᱭᱟ᱾ ᱜᱚᱢᱠᱮ, ᱵᱚᱠᱟ ᱜᱤᱫᱽᱨᱟᱹ ᱫᱚ ᱵᱟᱝ ᱤᱧ ᱪᱟᱞᱟᱠ ᱜᱮᱭᱟ᱾ ᱪᱟᱞᱟᱠ ᱜᱮᱭᱟᱢ? ᱦᱮᱸ᱾ ᱦᱳᱭ, ᱦᱳᱭ, ᱟᱢ ᱚᱠᱟ ᱞᱮᱠᱟᱢ ᱪᱟᱞᱟᱠᱟ, ᱚᱱᱟ ᱵᱮᱥ ᱴᱷᱤᱠᱤᱧ ᱵᱟᱲᱟᱭᱟ᱾ ᱦᱮᱸ᱾ ᱭᱟ, ᱚᱱᱟ ᱡᱮ ᱵᱟᱹᱴᱤ ᱜᱤᱛᱤᱞ ᱟᱨ ᱠᱚᱲᱦᱟ ᱢᱟᱡᱟᱣᱤᱧ ᱞᱟᱹᱭᱟᱫ ᱢᱮ ᱛᱟᱦᱮᱸᱫ, ᱦᱮᱸ᱾ ᱚᱱᱟ ᱵᱟᱢ ᱪᱟᱵᱟ ᱠᱟᱜ, ᱪᱟᱞᱟᱜ ᱢᱮ ᱫᱩ᱾ ᱚᱱᱟᱧ ᱪᱟᱞᱟᱜᱼᱟ᱾ ᱪᱟᱞᱟᱜ ᱢᱮ ᱫᱩ, ᱚᱱᱟ ᱢᱟᱲᱟᱝ ᱠᱟᱹᱢᱤ ᱠᱟᱜ ᱢᱮ, ᱛᱟᱨᱯᱚᱨᱮ᱾ ᱢᱤᱫᱴᱟᱝ ᱜᱟᱱ, ᱢᱤᱫᱴᱟᱝ ᱰᱮᱱᱥ ᱦᱩᱭ ᱠᱚᱜᱼᱟ, ᱰᱩᱭᱮᱴ ᱰᱮᱱᱥ᱾ Duet dance? ᱦᱳᱭ᱾ ᱰᱩᱭᱮᱴ ᱰᱮᱱᱥ ᱥᱟᱱᱟ ᱠᱮᱫ ᱢᱮᱭᱟ? ᱟᱹᱰᱤ ᱜᱟᱱ ᱰᱩᱭᱮᱴ ᱰᱮᱱᱥ ᱥᱟᱱᱟᱧ ᱠᱟᱱ ᱛᱟᱦᱮᱸᱫ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱛᱟᱦᱮᱸ ᱠᱟᱱᱟ᱾ ᱴᱷᱤᱠ ᱜᱮᱭᱟ, ᱪᱚᱞᱚ, ᱢᱳᱵᱟᱭᱤᱞ ᱞᱟᱝ ᱪᱟᱹᱞᱩᱭᱟ ᱟᱨ ᱱᱤᱛ ᱰᱩᱭᱮᱴ ᱞᱟᱝ ᱰᱮᱱᱥ᱾ ᱵᱟᱝᱟ, ᱵᱟᱝᱟ, ᱟᱢ ᱥᱟᱞᱟᱜ ᱫᱚ ᱵᱟᱝ᱾ ᱟᱫᱚ? ᱟᱢ ᱥᱟᱞᱟᱜ ᱫᱚ ᱵᱟᱝ, ᱯᱟᱨᱴᱱᱟᱨ ᱥᱟᱞᱟᱜ᱾ ᱯᱟᱨᱴᱱᱟᱨ ᱥᱟᱞᱟᱜ? ᱦᱳᱭ᱾ ᱢᱟᱱᱮ ᱦᱚᱯᱚᱱ ᱮᱨᱟᱧ ᱥᱟᱞᱟᱜ? Partner, partner. ᱭᱟ, ᱱᱤᱛᱚᱜ ᱟᱢ ᱯᱟᱨᱴᱱᱟᱨ ᱮᱢ ᱢᱮᱛᱟᱭ ᱠᱟᱱᱟ, ᱦᱮᱸ᱾ ᱫᱷᱤᱱᱟᱹᱝ ᱩᱱᱤ ᱞᱟᱭᱤᱯᱷ ᱯᱟᱨᱴᱱᱟᱨ ᱮᱢ ᱢᱮᱛᱟᱭᱟ, ᱛᱟᱨᱯᱚᱨᱮ ᱟᱢ ᱟᱹᱰᱤ ᱪᱮᱦᱨᱟ ᱯᱟᱞᱟᱢ ᱪᱟᱹᱞᱩ ᱟᱠᱟᱫ ᱫᱚ, ᱦᱮᱸ? ᱢᱤᱫᱴᱟᱝ ᱴᱷᱤᱠ ᱥᱮ ᱫᱟᱨᱮ, ᱚᱠᱟ ᱡᱟᱭᱜᱟ ᱨᱮᱱᱟᱜ ᱫᱟᱨᱮ ᱜᱮᱫᱚᱜ ᱠᱟᱛᱷᱟ, ᱚᱱᱟ ᱵᱟᱢ ᱢᱟᱜ ᱫᱟᱲᱮᱭᱟᱫᱟ᱾ ᱮᱴᱟᱜ ᱦᱚᱲᱟᱜ ᱡᱟᱭᱜᱟ ᱨᱮᱱᱟᱜ ᱫᱟᱨᱮᱢ ᱢᱟᱜ ᱠᱮᱜᱼᱟ᱾ ᱱᱤᱛᱚᱜ ᱱᱚᱰᱮ ᱡᱟᱦᱟᱸ ᱠᱟᱹᱢᱤᱧ ᱢᱮᱛᱟᱢ ᱠᱟᱱᱟ, ᱚᱱᱟ ᱵᱟᱢ ᱫᱟᱲᱮᱭᱟᱜ ᱠᱟᱱᱟ᱾ ᱢᱟᱹᱱᱢᱤ ᱜᱩᱨᱤᱡ ᱚᱠᱟ ᱞᱮᱠᱟᱢ ᱜᱤᱰᱤᱭᱟ, ᱚᱱᱟ ᱪᱤᱱᱛᱟ ᱨᱮᱧ ᱢᱮᱱᱟ᱾ ᱮ, ᱪᱟᱞᱟᱜ ᱢᱮ ᱫᱩ, ᱪᱟᱞᱟᱜ ᱢᱮ ᱫᱩ᱾ ᱱᱚᱣᱟ ᱫᱚᱧ ᱜᱟᱱᱟ, ᱱᱚᱣᱟ ᱫᱚᱧ ᱜᱟᱱᱟ᱾ ᱱᱚᱣᱟᱢ ᱜᱟᱱᱟ ᱥᱮ ᱤᱧᱟᱹᱜ? ᱪᱟᱞᱟᱜ ᱢᱮ ᱫᱩ᱾ ᱟᱢ ᱚᱠᱟ ᱞᱮᱠᱟᱱ ᱰᱮᱱᱥᱟᱨ ᱠᱟᱱᱟᱢ, ᱚᱱᱟ ᱫᱚ ᱤᱧ ᱵᱷᱟᱹᱜᱤ ᱞᱮᱠᱟᱧ ᱵᱟᱲᱟᱭᱟ, ᱵᱩᱡᱷᱟᱹᱣ᱾ ᱟᱹᱰᱤ ᱵᱚᱠᱟ ᱜᱤᱫᱽᱨᱟᱹ ᱠᱚ ᱡᱟᱱᱟᱢ ᱜᱤᱰᱤ ᱠᱟᱫᱮᱭᱟ᱾ ᱮ ᱵᱟ᱾ ᱦᱮᱸ? ᱚᱠᱟᱭᱮᱱᱟ ᱩᱱᱤ ᱰᱮᱱᱥ ᱢᱟᱥᱴᱟᱨ? Dance master? ᱦᱳᱭ᱾ ᱚᱠᱚᱭ ᱩᱱᱤ ᱵᱚᱠᱟ, ᱩᱱᱤ ᱰᱮᱱᱥ ᱢᱟᱥᱴᱟᱨᱮᱢ ᱢᱮᱛᱟᱭ ᱠᱟᱱᱟ? ᱵᱚᱠᱟ ᱫᱚ ᱵᱟᱝᱟ, ᱩᱱᱤ ᱥᱟᱞᱟᱜ ᱤᱧ ᱰᱩᱭᱮᱴ ᱰᱮᱱᱥ ᱠᱮᱭᱟ ᱞᱤᱧ ᱦᱩᱱᱟᱹᱝ᱾ ᱩᱰᱤᱭᱟ ᱫᱚ ᱰᱩᱭᱮᱴ ᱰᱮᱱᱥ ᱵᱟᱝ ᱥᱟᱱᱟᱭᱮᱫ ᱢᱮᱭᱟ ᱥᱮ, ᱦᱮᱸ? ᱦᱚᱞᱟ ᱢᱟᱦᱫᱮᱨ ᱢᱟᱥᱴᱟᱨ ᱟᱹᱜᱩ ᱠᱟᱛᱮ ᱱᱟᱥᱮᱱᱟᱜ ᱰᱟᱸᱰᱟ ᱦᱤᱞᱟᱹᱣ ᱠᱚᱧ ᱪᱮᱫᱟᱜ ᱢᱮ ᱠᱷᱟᱱ ᱫᱚ ᱩᱰᱤ ᱰᱮᱱᱥ ᱥᱟᱱᱟᱭᱮᱫ ᱢᱮᱭᱟ᱾ ᱩᱱᱤ ᱫᱚ ᱮᱠ ᱱᱚᱢᱵᱚᱨ ᱵᱚᱠᱟ ᱜᱮᱭᱟᱭ, ᱛᱷᱚᱝᱞᱚ ᱜᱮᱭᱟᱭ, ᱠᱚᱝᱠᱟ ᱜᱮᱭᱟᱭ᱾ ᱩᱱᱤ ᱯᱟᱨᱟ ᱟᱵᱚᱣᱟᱜ ᱚᱱᱟ ᱵᱟᱲᱜᱮ ᱨᱮᱱᱟᱜ ᱠᱟᱴ, ᱵᱟᱲᱜᱮ ᱨᱮᱱᱟᱜ ᱠᱟᱴ ᱚᱱᱟ ᱠᱚ ᱢᱟᱜᱮ ᱛᱟᱦᱮᱱ, ᱵᱩᱡᱷᱟᱹᱣ᱾ ᱩᱱᱤ ᱥᱟᱵ ᱟᱹᱜᱩ ᱠᱟᱛᱮ ᱱᱚᱰᱮ ᱡᱳᱨ ᱡᱚᱵᱚᱨᱤᱧ ᱠᱟᱹᱢᱤᱧ ᱮᱢᱟ ᱟᱠᱟᱫᱮᱭᱟ᱾ ᱩᱱᱤ ᱪᱮᱫ ᱮᱱᱮᱡ ᱮ ᱵᱟᱲᱟᱭᱟ? ᱩᱱᱤ ᱫᱚ ᱮᱱᱮᱡ ᱠᱚᱫᱚ ᱵᱟᱭ ᱵᱟᱲᱟᱭᱟ, ᱮᱠᱫᱚᱢ ᱵᱚᱠᱟ ᱜᱤᱫᱽᱨᱟᱹ ᱠᱟᱱᱟᱭ᱾ ᱦᱳᱭ, ᱟᱡ ᱥᱟᱞᱟᱜ ᱰᱩᱭᱮᱴ ᱞᱤᱧ ᱢᱟᱨᱟᱣ ᱠᱮᱭᱟ᱾ ᱰᱩᱭᱮᱴ ᱯᱷᱩᱭᱮᱴ ᱵᱟᱝᱟ, ᱥᱚᱡᱷᱮ ᱪᱟᱞᱟᱜ ᱢᱮ, ᱥᱚᱡᱷᱮ ᱪᱟᱞᱟᱜ ᱠᱟᱱᱟᱢ ᱥᱮ? ᱥᱟᱞᱟ ᱱᱩᱭ ᱦᱚᱸ ᱟᱹᱰᱤ ᱵᱚᱠᱟ ᱜᱤᱫᱽᱨᱟᱹ ᱟᱡ ᱟᱭᱳ ᱡᱟᱱᱟᱢ ᱜᱤᱰᱤ ᱠᱟᱫᱮᱭᱟᱭ᱾